ᱜᱚᱴᱟ ᱧᱤᱫᱟᱹ ᱚᱱᱟ ᱫᱟᱨᱮ ᱨᱮᱭᱟᱜ ᱰᱟᱹᱨ ᱨᱮᱜᱮᱭ ᱟᱠᱟᱣ ᱟᱠᱟᱱ ᱛᱟᱦᱮᱱᱟ ᱵᱚᱛᱚᱨ ᱛᱮ᱾ ᱪᱮᱫᱟᱜ ᱥᱮ ᱛᱮ ᱩᱱᱤᱭ ᱢᱮᱱᱫᱟ, ᱡᱟᱦᱟᱸ ᱞᱮᱠᱟ ᱡᱩᱫᱤᱧ ᱯᱟᱹᱥᱠᱩᱡ ᱮᱱᱟ, ᱛᱟᱞᱟ ᱵᱟᱝ ᱧᱮᱞ ᱠᱷᱟᱹᱛᱤᱨ ᱛᱮ ᱜᱚᱴᱟ ᱧᱤᱫᱟᱹ ᱱᱚᱣᱟ ᱫᱟᱨᱮ ᱨᱮ ᱵᱚᱛᱚᱨ ᱛᱮ ᱟᱠᱟ ᱠᱟᱛᱮᱧ ᱥᱮᱛᱟᱜ ᱠᱮᱫᱟ᱾ ᱴᱷᱤᱠ ᱜᱮᱠᱚ ᱢᱮᱱ ᱟᱠᱟᱫ ᱵᱚᱭᱦᱟ, ᱢᱩᱥᱠᱤᱞ ᱠᱷᱚᱱᱟᱜ ᱢᱩᱥᱠᱤᱞ ᱠᱟᱹᱢᱤ ᱦᱚᱸ ᱠᱩᱨᱩᱢᱩᱴᱩ ᱞᱮᱠᱷᱟᱱ ᱫᱚ ᱟᱞᱜᱟᱜ ᱜᱮᱭᱟ, ᱦᱮᱸ ᱥᱮ ᱵᱟᱝ? ᱢᱩᱥᱠᱤᱞ ᱠᱷᱚᱱᱟᱜ ᱢᱩᱥᱠᱤᱞ ᱠᱟᱹᱢᱤ ᱦᱚᱸ ᱠᱩᱨᱩᱢᱩᱴᱩ ᱞᱮᱠᱷᱟᱱ ᱫᱚ ᱟᱞᱜᱟᱜ ᱜᱮᱭᱟ, ᱟᱨ ᱟᱹᱬᱤᱡ ᱟᱠᱟᱱ ᱥᱮᱸᱜᱮᱞ ᱦᱚᱸ ᱵᱚᱭᱦᱟ ᱩᱥᱠᱩᱨᱟᱜ ᱠᱷᱟᱱ ᱫᱚ ᱥᱟᱞᱜᱟᱜ ᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱯᱷᱤᱞᱰ ᱨᱮᱜᱮ ᱵᱟᱹᱯᱩ ᱵᱮᱱᱟᱜ ᱥᱟᱱᱟᱭᱮᱫ ᱢᱮᱭᱟ, ᱡᱟᱦᱟᱸᱴᱟᱜ ᱯᱷᱤᱞᱰ ᱨᱮᱜᱮ ᱱᱚᱢᱵᱚᱨ 1 ᱵᱮᱱᱟᱜ ᱥᱟᱱᱟᱭᱮᱫ ᱢᱮᱭᱟ, ᱚᱱᱟ ᱞᱟᱹᱜᱤᱫ ᱟᱢ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ ᱟᱨ ᱞᱟᱦᱟ ᱥᱮᱫ ᱛᱟᱲᱟᱢ ᱛᱮᱜᱮ ᱛᱟᱦᱮᱱ ᱢᱮ᱾ ᱛᱤᱥ ᱦᱚᱸ ᱦᱟᱨ ᱫᱚ ᱟᱞᱚᱢ ᱢᱟᱱᱟᱣᱟ, ᱛᱤᱥ ᱦᱚᱸ ᱟᱞᱚᱢ ᱢᱮᱱᱟ ᱡᱮ ᱱᱚᱣᱟ ᱥᱮ ᱦᱟᱱᱟ ᱫᱚ ᱤᱧ ᱫᱟᱨᱟᱭ ᱛᱮᱫᱚ ᱵᱟᱝ ᱦᱩᱭᱩᱜᱼᱟ ᱥᱮ ᱤᱧ ᱫᱚ ᱵᱟᱹᱧ ᱠᱟᱹᱢᱤ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱚᱠᱚᱭ ᱦᱚᱸ ᱵᱟᱝ ᱡᱚᱱᱚᱢ ᱛᱚᱨᱟᱣ ᱟᱠᱟᱫ ᱠᱚᱣᱟ, ᱥᱟᱱᱟᱢ ᱦᱚᱲ ᱱᱚᱣᱟ ᱫᱩᱱᱤᱭᱟᱹ ᱨᱮᱜᱮ ᱠᱚ ᱪᱮᱫ ᱟᱠᱟᱫᱼᱟ᱾ ᱚᱱᱟᱛᱮ ᱟᱢ ᱛᱤᱥ ᱦᱚᱸ ᱟᱞᱚᱢ ᱢᱮᱱᱟ ᱡᱮ ᱱᱚᱣᱟ ᱠᱟᱹᱢᱤ ᱥᱮ ᱦᱟᱱᱟ ᱠᱟᱹᱢᱤ ᱤᱧ ᱫᱚ ᱵᱟᱹᱧ ᱵᱟᱲᱟᱭᱟ ᱥᱮ ᱤᱧ ᱫᱟᱨᱟᱭ ᱛᱮᱫᱚ ᱵᱟᱝ ᱦᱩᱭᱩᱜᱼᱟ, ᱛᱤᱥ ᱦᱚᱸ ᱟᱞᱚᱢ ᱢᱮᱱᱟ᱾ ᱵᱚᱭᱦᱟ, ᱱᱚᱣᱟ ᱥᱚᱝᱥᱟᱨ ᱨᱮ ᱪᱮᱫ ᱠᱟᱹᱢᱤ ᱦᱚᱸ ᱵᱟᱝ ᱢᱩᱥᱠᱤᱞᱟ, ᱢᱮᱱᱠᱷᱟᱱ ᱵᱚᱭᱦᱟ, ᱚᱱᱟ ᱞᱟᱹᱜᱤᱫ ᱟᱢ ᱫᱤᱱᱟᱹᱢ ᱦᱤᱞᱳᱜ ᱠᱩᱨᱩᱢᱩᱴᱩ ᱦᱩᱭᱩᱜ ᱛᱟᱢᱟ᱾ ᱛᱤᱥ ᱦᱚᱸ ᱦᱟᱨ ᱫᱚ ᱟᱞᱚᱢ ᱢᱟᱱᱟᱣᱟ, ᱛᱤᱥ ᱦᱚᱸ ᱟᱞᱚᱢ ᱢᱮᱱᱟ ᱡᱮ ᱱᱚᱣᱟ ᱥᱮ ᱦᱟᱱᱟ ᱤᱧ ᱫᱟᱨᱟᱭ ᱛᱮᱫᱚ ᱵᱟᱝ ᱦᱩᱭᱩᱜᱼᱟ ᱥᱮ ᱤᱧ ᱫᱚ ᱵᱟᱹᱧ ᱠᱟᱹᱢᱤ ᱫᱟᱲᱮᱭᱟᱜᱼᱟ, ᱛᱤᱥ ᱦᱚᱸ ᱟᱞᱚᱢ ᱢᱮᱱᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱯᱷᱤᱞᱰ ᱨᱮᱜᱮ ᱵᱟᱹᱯᱩ ᱵᱮᱱᱟᱜ ᱥᱟᱱᱟᱭᱮᱫ ᱢᱮᱭᱟ, ᱡᱟᱦᱟᱸᱴᱟᱜ ᱯᱷᱤᱞᱰ ᱨᱮᱜᱮ ᱱᱚᱢᱵᱚᱨ 1 ᱵᱮᱱᱟᱜ ᱥᱟᱱᱟᱭᱮᱫ ᱢᱮᱭᱟ, ᱵᱚᱭᱦᱟ, ᱚᱱᱟ ᱞᱟᱹᱜᱤᱫ ᱟᱢ ᱫᱤᱱᱟᱹᱢ ᱦᱤᱞᱳᱜ ᱠᱩᱨᱩᱢᱩᱴᱩᱭ ᱢᱮ᱾ ᱵᱚᱭᱦᱟ, ᱡᱩᱫᱤ ᱚᱞᱚᱜ ᱯᱟᱲᱦᱟᱜ ᱨᱮ ᱱᱚᱢᱵᱚᱨ 1 ᱵᱮᱱᱟᱜ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱫᱤᱱᱟᱹᱢ ᱦᱤᱞᱳᱜ ᱥᱴᱟᱰᱤ ᱢᱮ, ᱫᱤᱱᱟᱹᱢ ᱦᱤᱞᱳᱜ, ᱢᱤᱫ ᱫᱤᱱ ᱦᱚᱸ ᱟᱞᱚᱢ ᱵᱟᱫᱟ᱾ ᱵᱚᱭᱦᱟ, ᱡᱩᱫᱤ ᱵᱤᱡᱽᱱᱮᱥ ᱨᱮ ᱱᱚᱢᱵᱚᱨ 1 ᱵᱮᱱᱟᱜ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱚᱱᱟ ᱞᱟᱹᱜᱤᱫ ᱦᱚᱸ ᱟᱢ ᱫᱤᱱᱟᱹᱢ ᱦᱤᱞᱳᱜ ᱠᱩᱨᱩᱢᱩᱴᱩᱭ ᱢᱮ, ᱫᱤᱱᱟᱹᱢ ᱦᱤᱞᱳᱜ ᱚᱱᱟ ᱞᱟᱹᱜᱤᱫ ᱟᱢ ᱱᱚᱞᱮᱡᱽ ᱦᱟᱛᱟᱣ ᱢᱮ, ᱫᱤᱱᱟᱹᱢ ᱦᱤᱞᱳᱜ ᱚᱱᱟ ᱞᱟᱹᱜᱤᱫ ᱨᱤᱥᱟᱨᱪ ᱢᱮ ᱡᱮ ᱵᱤᱡᱽᱱᱮᱥ ᱨᱮ ᱪᱤᱠᱟᱹᱛᱮ ᱱᱚᱢᱵᱚᱨ 1 ᱤᱧ ᱵᱮᱱᱟᱜᱼᱟ᱾ ᱵᱚᱭᱦᱟ, ᱡᱩᱫᱤ ᱪᱟᱥᱵᱟᱥ ᱨᱮ ᱱᱚᱢᱵᱚᱨ 1 ᱵᱮᱱᱟᱜ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱚᱱᱟ ᱞᱟᱹᱜᱤᱫ ᱦᱚᱸ ᱟᱢ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ, ᱴᱷᱤᱠ ᱜᱮᱭᱟ? ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱯᱷᱤᱞᱰ ᱨᱮᱜᱮ, ᱴᱷᱤᱠ ᱜᱮᱭᱟ, ᱡᱟᱦᱟᱸᱴᱟᱜ ᱯᱷᱤᱞᱰ ᱨᱮᱜᱮ ᱟᱢ ᱱᱚᱢᱵᱚᱨ 1 ᱵᱮᱱᱟᱜ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱚᱱᱟ ᱞᱟᱹᱜᱤᱫ ᱟᱢ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ, ᱫᱤᱱᱟᱹᱢ ᱦᱤᱞᱳᱜ, ᱢᱤᱫ ᱫᱤᱱ ᱦᱚᱸ ᱟᱞᱚᱢ ᱵᱟᱫᱟ᱾ ᱟᱨ ᱵᱟᱝᱠᱷᱟᱱ ᱵᱚᱭᱦᱟ ᱵᱚᱛᱚᱨ ᱡᱟᱱᱟᱢ ᱢᱟ, ᱦᱮᱸ ᱥᱮ ᱵᱟᱝ? ᱵᱚᱭᱦᱟ, ᱡᱩᱫᱤ ᱢᱮᱴᱨᱤᱠ ᱨᱮ ᱢᱚᱡᱽ ᱨᱮᱡᱟᱞᱴ ᱮᱢ ᱠᱷᱚᱡᱚᱜ ᱠᱟᱱᱟ ᱟᱨ ᱢᱚᱡᱽ ᱛᱮ ᱵᱟᱢ ᱯᱟᱲᱦᱟᱣ ᱠᱟᱱᱟ, ᱵᱚᱭᱦᱟ, ᱛᱚᱵᱮ ᱠᱷᱟᱱ ᱯᱚᱨᱤᱠᱠᱷᱟ ᱮᱢᱚᱜ ᱥᱚᱢᱚᱭ ᱫᱚ ᱟᱢ ᱵᱚᱛᱚᱨ ᱜᱮᱢ ᱟᱹᱭᱠᱟᱹᱣᱟ, ᱦᱮᱸ ᱥᱮ ᱵᱟᱝ? ᱯᱟᱥᱚᱜ ᱟᱹᱧ ᱥᱮ ᱵᱟᱹᱧ ᱯᱟᱥᱚᱜᱼᱟ? ᱵᱚᱭᱦᱟ, ᱡᱩᱫᱤ ᱜᱟᱹᱰᱤ ᱪᱟᱞᱟᱣ ᱵᱟᱢ ᱵᱟᱲᱟᱭᱟ ᱟᱨ ᱠᱚ ᱢᱮᱛᱟᱢᱟ ᱜᱟᱹᱰᱤ ᱪᱟᱞᱟᱣ ᱢᱮ, ᱵᱚᱭᱦᱟ, ᱛᱚᱵᱮ ᱠᱷᱟᱱᱮᱢ ᱪᱟᱞᱟᱣ ᱫᱟᱲᱮᱭᱟᱜᱼᱟ? ᱵᱟᱢ ᱪᱟᱞᱟᱣ ᱫᱟᱲᱮᱭᱟᱜᱼᱟ, ᱵᱚᱛᱚᱨ ᱜᱮᱢ ᱟᱹᱭᱠᱟᱹᱣᱟ, ᱪᱮᱫᱟᱜ ᱥᱮ ᱮᱱᱛᱮᱫ ᱵᱟᱰᱟᱭ ᱵᱟᱹᱱᱩᱜ ᱛᱟᱢᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱯᱷᱤᱞᱰ ᱨᱮᱜᱮ, ᱡᱟᱦᱟᱸᱴᱟᱜ ᱯᱷᱤᱞᱰ ᱨᱮᱜᱮ ᱟᱢ ᱱᱚᱢᱵᱚᱨ 1 ᱵᱮᱱᱟᱜ ᱥᱟᱱᱟᱭᱮᱫ ᱢᱮᱭᱟ, ᱟᱢ ᱵᱟᱹᱯᱩ ᱵᱮᱱᱟᱜ ᱥᱟᱱᱟᱭᱮᱫ ᱢᱮᱭᱟ, ᱵᱚᱭᱦᱟ, ᱛᱚᱵᱮ ᱠᱷᱟᱱ ᱫᱤᱱᱟᱹᱢ ᱦᱤᱞᱳᱜ ᱟᱢ ᱪᱮᱫ ᱛᱮᱜᱮ ᱛᱟᱦᱮᱱ ᱢᱮ, ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ, ᱟᱨ ᱵᱟᱝᱠᱷᱟᱱ ᱵᱚᱭᱦᱟ ᱛᱤᱥ ᱦᱚᱸ ᱞᱟᱦᱟ ᱥᱮᱫ ᱫᱚ ᱵᱟᱢ ᱪᱟᱞᱟᱣ ᱫᱟᱲᱮᱭᱟᱜᱼᱟ, ᱦᱮᱸ ᱥᱮ ᱵᱟᱝ? ᱪᱮᱫᱟᱜ ᱥᱮ ᱮᱱᱛᱮᱫ ᱵᱟᱰᱟᱭ ᱵᱟᱹᱱᱩᱜ ᱛᱟᱢᱟ᱾ ᱚᱱᱟᱛᱮ ᱡᱟᱦᱟᱸᱴᱟᱜ ᱯᱷᱤᱞᱰ ᱨᱮᱜᱮ ᱟᱢ ᱱᱟᱢᱵᱟᱨ 1 ᱵᱮᱱᱟᱜ ᱥᱟᱱᱟᱭᱮᱫ ᱢᱮᱭᱟ ᱥᱮ ᱚᱱᱟ ᱨᱮ ᱟᱢ ᱥᱚᱯᱷᱚᱞᱛᱟ ᱦᱟᱥᱤᱞ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱚᱱᱟ ᱞᱟᱹᱜᱤᱫ ᱛᱮ ᱟᱢ ᱫᱤᱱᱟᱹᱢ ᱦᱤᱞᱳᱜ ᱠᱩᱨᱩᱢᱩᱴᱩᱭ ᱢᱮ ᱟᱨ ᱪᱮᱫ ᱛᱮᱜᱮ ᱛᱟᱦᱮᱱ ᱢᱮ ᱟᱨ ᱞᱟᱦᱟ ᱥᱮᱫ ᱛᱟᱲᱟᱢ ᱛᱮᱜᱮ ᱛᱟᱦᱮᱱ ᱢᱮ᱾ ᱛᱤᱥ ᱦᱚᱸ ᱦᱟᱨ ᱫᱚ ᱟᱞᱚᱢ ᱢᱟᱱᱟᱣᱟ, ᱛᱤᱥ ᱦᱚᱸ ᱟᱞᱚᱢ ᱢᱮᱱᱟ ᱡᱮ ᱱᱚᱣᱟ ᱥᱮ ᱦᱟᱱᱟ ᱤᱧ ᱫᱟᱨᱟᱭ ᱛᱮᱫᱚ ᱵᱟᱝ ᱦᱩᱭᱩᱜᱼᱟ ᱥᱮ ᱤᱧ ᱫᱚ ᱵᱟᱹᱧ ᱠᱟᱹᱢᱤ ᱫᱟᱲᱮᱭᱟᱜᱼᱟ᱾ ᱵᱚᱭᱦᱟ, ᱛᱤᱥ ᱦᱚᱸ ᱟᱞᱚᱢ ᱢᱮᱱᱟ᱾ ᱟᱢ ᱫᱤᱱᱟᱹᱢ ᱦᱤᱞᱳᱜ ᱚᱱᱟ ᱵᱟᱨᱮᱛᱮ ᱪᱮᱫ ᱛᱮᱜᱮ ᱛᱟᱦᱮᱱ ᱢᱮ ᱟᱨ ᱞᱟᱦᱟ ᱥᱮᱫ ᱛᱟᱲᱟᱢ ᱛᱮᱜᱮ ᱛᱟᱦᱮᱱ ᱢᱮ, ᱛᱤᱥ ᱦᱚᱸ ᱦᱟᱨ ᱫᱚ ᱟᱞᱚᱢ ᱢᱟᱱᱟᱣᱟ, ᱴᱷᱤᱠ ᱜᱮᱭᱟ? ᱪᱤᱠᱟᱛᱮ ᱟᱢᱟᱜ ᱠᱩᱠᱢᱩ ᱵᱟᱝ ᱥᱟᱹᱨᱤᱜ ᱛᱟᱢᱟ? ᱵᱚᱭᱦᱟ, ᱚᱱᱠᱟ ᱜᱮ ᱢᱤᱫ ᱫᱤᱱ ᱢᱤᱫᱴᱮᱡ ᱠᱚᱲᱟ ᱟᱡ ᱢᱟᱢᱟ ᱛᱟᱠᱚ ᱴᱷᱮᱡ ᱪᱟᱞᱟᱜ ᱠᱟᱱ ᱛᱟᱦᱮᱱᱟ᱾ ᱛᱚᱵᱮ ᱵᱚᱭᱦᱟ, ᱩᱱᱤ ᱠᱚᱲᱟ ᱫᱚ ᱟᱡ ᱢᱟᱢᱟ ᱛᱟᱠᱚ ᱴᱷᱮᱱᱮ ᱪᱟᱞᱟᱜ ᱠᱟᱱ ᱛᱟᱦᱮᱱ ᱠᱷᱟᱱ ᱫᱚ ᱡᱟᱹᱥᱛᱤ ᱦᱚᱨ ᱫᱚ ᱵᱟᱭ ᱫᱤᱥᱟᱹᱭᱮᱫᱟ ᱢᱚᱡᱽ ᱛᱮᱫᱚ, ᱪᱮᱫᱟᱜ ᱥᱮ ᱮᱱᱛᱮᱫ ᱠᱟᱹᱴᱤᱡ ᱧᱚᱜ ᱨᱮ ᱪᱟᱞᱟᱣ ᱞᱮᱱᱟ ᱟᱨ ᱠᱟᱡᱟᱠ ᱫᱚ ᱵᱟᱭ ᱪᱟᱞᱟᱜ ᱦᱤᱡᱩᱜ ᱠᱟᱱ ᱛᱟᱦᱮᱱᱟ᱾ ᱛᱚᱵᱮ ᱵᱚᱭᱦᱟ, ᱪᱟᱞᱟᱜ ᱠᱟᱱᱟᱭ, ᱪᱟᱞᱟᱜ ᱠᱟᱱᱟᱭ, ᱚᱱᱟ ᱦᱚᱨ ᱨᱮᱫᱚ ᱢᱤᱫᱴᱮᱡ ᱵᱩᱨᱩ ᱧᱟᱢᱚᱜ ᱠᱟᱱ ᱛᱟᱦᱮᱱᱟ, ᱟᱹᱰᱤ ᱢᱟᱨᱟᱝ ᱵᱩᱨᱩ᱾ ᱚᱱᱟ ᱵᱩᱨᱩᱭ ᱛᱟᱵᱟ, ᱛᱚᱵᱮ ᱟᱹᱱᱤᱡ ᱜᱮ ᱟᱡ ᱢᱟᱢᱟ ᱛᱟᱠᱚᱣᱟᱜ ᱚᱲᱟᱜ ᱫᱚᱭ ᱛᱤᱭᱟᱹᱜᱟ᱾ ᱟᱫᱚ ᱵᱚᱭᱦᱟᱭ ᱪᱟᱞᱟᱜ ᱠᱟᱱᱟᱭ, ᱪᱟᱞᱟᱜ ᱠᱟᱱᱟᱭ, ᱚᱱᱟ ᱵᱩᱨᱩ ᱴᱷᱮᱡ ᱫᱚ ᱵᱮᱞᱟᱭ ᱦᱟᱹᱥᱩᱨ ᱤᱫᱤᱭᱟ᱾ ᱟᱫᱚ ᱵᱚᱭᱦᱟ, ᱵᱮᱞᱟᱭ ᱦᱟᱹᱥᱩᱨ ᱤᱫᱤ ᱠᱷᱟᱱ ᱵᱚᱛᱚᱨ ᱵᱚᱛᱚᱨ ᱛᱮ ᱚᱱᱟ ᱵᱩᱨᱩ ᱫᱚᱭ ᱛᱟᱵᱚᱜ ᱠᱟᱱᱟ, ᱪᱮᱫᱟᱜ ᱥᱮ ᱮᱱᱛᱮᱫ ᱟᱭᱢᱟ ᱫᱤᱱ ᱵᱟᱫ ᱮ ᱪᱟᱞᱟᱜ ᱠᱟᱱᱟ, ᱟᱹᱰᱤ ᱟᱹᱱᱟᱹᱲᱤ ᱜᱮ ᱟᱹᱭᱠᱟᱹᱣ ᱮᱫᱟ᱾ ᱚᱱᱟᱛᱮ ᱵᱚᱛᱚᱨ ᱵᱚᱛᱚᱨ ᱛᱮ ᱚᱱᱟ ᱵᱩᱨᱩ ᱨᱮᱭ ᱛᱟᱵᱚᱜ ᱠᱟᱱᱟ᱾ ᱟᱫᱚ ᱵᱚᱭᱦᱟ, ᱤᱱᱠᱟ ᱛᱮᱜᱮ ᱟᱹᱰᱤ ᱧᱩᱦᱩᱢ ᱮᱱᱟ᱾ ᱛᱚᱵᱮ ᱵᱚᱭᱦᱟ ᱪᱤᱠᱟᱹᱭᱟᱭ? ᱤᱱᱠᱟ ᱛᱮᱜᱮ ᱵᱚᱛᱚᱨ ᱵᱚᱛᱚᱨ ᱛᱮ ᱚᱱᱟ ᱵᱩᱨᱩ ᱨᱮᱭ ᱛᱟᱵᱚᱜ ᱠᱟᱱᱟ᱾ ᱟᱫᱚ ᱵᱚᱭᱦᱟ ᱪᱟᱞᱟᱜ ᱠᱟᱱᱟᱭ, ᱪᱟᱞᱟᱜ ᱠᱟᱱᱟᱭ, ᱚᱠᱟ ᱞᱮᱠᱟ ᱪᱚᱭ ᱞᱮᱸᱡᱮᱫ ᱮᱱᱟ ᱚᱱᱟ ᱵᱩᱨᱩ ᱨᱮ᱾ ᱟᱫᱚ ᱵᱚᱭᱦᱟᱭ ᱞᱮᱸᱡᱮᱫ ᱮᱱ ᱠᱷᱟᱱ ᱜᱟᱲᱫᱟ ᱜᱩᱲᱫᱟᱹ, ᱜᱟᱲᱫᱟ ᱜᱩᱲᱫᱟᱹ ᱞᱟᱛᱟᱨ ᱛᱮ ᱧᱩᱨᱦᱟᱹᱭᱮᱱᱟ᱾ ᱟᱫᱚ ᱵᱚᱭᱦᱟ ᱞᱟᱛᱟᱨ ᱛᱮ ᱧᱩᱨᱦᱟᱹᱜ ᱥᱚᱢᱚᱭ ᱢᱤᱫᱴᱮᱡ ᱫᱟᱨᱮ ᱨᱮᱭᱟᱜ ᱰᱟᱹᱨ ᱨᱮᱭ ᱥᱟᱵ ᱮᱱᱟ᱾ ᱟᱫᱚ ᱵᱚᱭᱦᱟ ᱚᱱᱟ ᱰᱟᱹᱨ ᱨᱮᱭ ᱥᱟᱵ ᱮᱱ ᱠᱷᱟᱱ ᱚᱱᱟ ᱰᱟᱹᱨ ᱨᱮᱭ ᱟᱠᱟᱭᱮᱱᱟ᱾ ᱛᱚᱵᱮ ᱵᱚᱭᱦᱟ ᱜᱚᱴᱟ ᱜᱮ ᱧᱩᱛ ᱜᱮᱭ ᱧᱮᱞᱮᱫ ᱠᱟᱱ, ᱵᱩᱨᱩ ᱨᱮᱢᱟ ᱞᱟᱛᱟᱨ ᱥᱮᱫ ᱦᱚᱸ ᱧᱩᱛ ᱜᱮ ᱧᱮᱞᱚᱜ ᱠᱟᱱᱟ, ᱪᱚᱴ ᱥᱮᱫ ᱦᱚᱸ ᱧᱩᱛ ᱜᱮ ᱧᱮᱞᱚᱜ ᱠᱟᱱᱟ᱾ ᱚᱱᱟ ᱜᱟᱡᱟᱲ ᱨᱮ ᱪᱮᱫ ᱮ ᱪᱤᱠᱟᱹᱭᱟ? ᱛᱚᱵᱮ ᱵᱚᱭᱦᱟ ᱩᱱᱤ ᱠᱚᱲᱟ ᱫᱚ ᱵᱚᱛᱚᱨ ᱛᱮ ᱚᱱᱟ ᱫᱟᱨᱮ ᱨᱮᱭᱟᱜ ᱰᱟᱹᱨ ᱨᱮ ᱮᱠᱟᱞ ᱡᱳᱨ ᱠᱟᱛᱮ ᱮ ᱥᱟᱵ ᱩᱨᱤᱡ ᱟᱠᱟᱱᱟ᱾ ᱪᱮᱫᱟᱜ ᱥᱮ ᱮᱱᱛᱮᱫ ᱢᱚᱱᱮ ᱢᱚᱱᱮ ᱛᱮᱭ ᱢᱮᱱᱫᱟ, ᱡᱩᱫᱤᱧ ᱟᱲᱟᱜᱚᱜᱼᱟ ᱛᱚᱵᱮ ᱠᱷᱟᱱ ᱞᱟᱛᱟᱨ ᱥᱮᱫ ᱛᱤᱱᱟᱹᱜ ᱞᱟᱛᱟᱨ ᱨᱤᱧ ᱧᱩᱨᱦᱟᱹᱜᱼᱟ ᱡᱟᱦᱟᱱ ᱴᱷᱤᱠᱟᱹᱱ ᱵᱟᱹᱱᱩᱜᱼᱟ᱾ ᱛᱚᱵᱮ ᱵᱚᱭᱦᱟ ᱩᱱᱤ ᱠᱚᱲᱟ ᱫᱚ ᱜᱚᱴᱟ ᱧᱤᱫᱟᱹ ᱚᱱᱟ ᱫᱟᱨᱮ ᱨᱮᱭᱟᱜ ᱰᱟᱹᱨ ᱨᱮ ᱮᱠᱟᱞ ᱥᱟᱵ ᱜᱮ ᱛᱟᱦᱮᱸᱭᱮᱱᱟ, ᱡᱳᱨ ᱠᱟᱛᱮ, ᱵᱚᱛᱚᱨ ᱛᱮ᱾ ᱪᱮᱫᱟᱜ ᱥᱮ ᱮᱱᱛᱮᱫ ᱟᱨ ᱵᱟᱝᱠᱷᱟᱱ ᱢᱟᱭ ᱧᱩᱨᱦᱟᱹᱜ ᱠᱟᱱ ᱞᱟᱛᱟᱨ ᱥᱮᱫ᱾ ᱟᱫᱚ ᱵᱚᱭᱦᱟ ᱥᱮᱛᱟᱜ ᱮᱱ ᱠᱷᱟᱱ ᱫᱚ, ᱥᱮᱛᱟᱜ ᱠᱟᱛᱮ ᱮ ᱧᱮᱞ ᱫᱟ, ᱟᱡ ᱡᱟᱦᱟᱸᱴᱟᱜ ᱫᱟᱨᱮ ᱨᱮᱭᱟᱜ ᱰᱟᱹᱨ ᱨᱮ ᱥᱟᱵ ᱠᱟᱛᱮ ᱮ ᱴᱤᱝᱠᱟᱹᱨ ᱠᱟᱱ ᱛᱟᱦᱮᱱᱟ, ᱵᱚᱭᱦᱟ ᱚᱱᱟ ᱫᱟᱨᱮ ᱨᱮᱭᱟᱜ ᱰᱟᱹᱨ ᱠᱷᱚᱱ ᱟᱭᱟᱜ ᱡᱟᱸᱜᱟ ᱢᱤᱫ ᱵᱤᱛᱟᱹ ᱚᱛ ᱛᱮ ᱵᱟᱝ ᱛᱤᱭᱟᱹᱜ ᱠᱟᱱ ᱛᱟᱦᱮᱱᱟ᱾ ᱟᱫᱚ ᱵᱚᱭᱦᱟ ᱫᱚᱥᱟᱨ ᱦᱤᱞᱳᱜ ᱥᱮᱛᱟᱜ ᱠᱟᱛᱮ ᱮ ᱜᱩᱱᱟᱹᱱᱚᱜ ᱠᱟᱱᱟ, ᱥᱟᱞᱟ ᱵᱟᱝ ᱧᱮᱞ ᱠᱷᱟᱹᱛᱤᱨ ᱛᱮ ᱜᱚᱴᱟ ᱧᱤᱫᱟᱹ ᱱᱚᱣᱟ ᱫᱟᱨᱮ ᱨᱮᱭᱟᱜ ᱰᱟᱹᱨ ᱨᱮ ᱟᱠᱟ ᱠᱟᱛᱮ ᱤᱧ ᱥᱮᱛᱟᱜ ᱠᱮᱫᱟ᱾ ᱵᱚᱛᱚᱨ ᱛᱮ᱾ ᱪᱮᱫᱟᱜ ᱥᱮ ᱛᱮ ᱤᱧᱟᱹᱜ ᱡᱟᱸᱜᱟ ᱠᱷᱚᱱ ᱢᱤᱫ ᱵᱤᱛᱟᱹ ᱞᱟᱛᱟᱨ ᱨᱮᱜᱮ ᱚᱛ ᱛᱟᱦᱮᱸ ᱠᱟᱱᱟ᱾ ᱥᱟᱞᱟ ᱵᱟᱝ ᱧᱮᱞ ᱠᱷᱟᱹᱛᱤᱨ ᱛᱮ ᱜᱚᱴᱟ ᱧᱤᱫᱟᱹ ᱱᱚᱣᱟ ᱫᱟᱨᱮ ᱨᱮᱭᱟᱜ ᱰᱟᱹᱨ ᱨᱮ ᱟᱠᱟ ᱠᱟᱛᱮ ᱤᱧ ᱥᱮᱛᱟᱜ ᱠᱮᱫᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱯᱷᱤᱞᱰ ᱨᱮᱜᱮ ᱵᱟᱹᱵᱩ ᱵᱮᱱᱟᱜ ᱥᱟᱱᱟᱭᱮᱫ ᱢᱮᱭᱟ, ᱱᱚᱢᱵᱚᱨ 1 ᱵᱮᱱᱟᱜ ᱥᱟᱱᱟᱭᱮᱫ ᱢᱮᱭᱟ ᱵᱚᱭᱦᱟ, ᱚᱱᱟ ᱞᱟᱹᱜᱤᱫ ᱟᱢ ᱫᱤᱱᱟᱹᱢ ᱦᱤᱞᱳᱜ ᱪᱮᱫ ᱛᱮᱜᱮ ᱛᱟᱦᱮᱱ ᱢᱮ, ᱟᱨ ᱵᱟᱝᱠᱷᱟᱱ ᱟᱹᱰᱤ ᱟᱸᱴᱮᱢ ᱵᱚᱛᱚᱨᱚᱜᱼᱟ᱾ ᱪᱮᱫᱟᱜ ᱥᱮ ᱛᱮ ᱵᱟᱢ ᱵᱟᱲᱟᱭᱟ ᱵᱚᱭᱦᱟ, ᱱᱚᱣᱟ ᱥᱚᱝᱥᱟᱨ ᱨᱮ ᱡᱟᱦᱟᱸᱴᱟᱜ ᱠᱟᱹᱢᱤ ᱵᱟᱢ ᱵᱟᱲᱟᱭᱟ ᱥᱮ ᱛᱤᱥ ᱦᱚᱸ ᱵᱟᱢ ᱠᱟᱹᱢᱤ ᱞᱮᱜᱟᱣ ᱠᱟᱜᱼᱟ ᱟᱨ ᱚᱱᱟ ᱠᱚ ᱠᱟᱹᱢᱤ ᱦᱚᱪᱚ ᱢᱮᱭᱟ ᱵᱚᱭᱦᱟ, ᱛᱚᱵᱮ ᱠᱷᱟᱱ ᱵᱚᱛᱚᱨ ᱜᱮᱢ ᱟᱹᱭᱠᱟᱹᱣᱟ, ᱦᱮᱸ ᱥᱮ ᱵᱟᱝ? ᱪᱮᱫᱟᱜ ᱥᱮ ᱛᱮ ᱵᱟᱢ ᱵᱟᱲᱟᱭᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸᱴᱟᱜ ᱯᱷᱤᱞᱰ ᱨᱮᱜᱮ ᱵᱟᱹᱵᱩ ᱵᱮᱱᱟᱜ ᱥᱟᱱᱟᱭᱮᱫ ᱢᱮᱭᱟ, ᱱᱚᱢᱵᱚᱨ 1 ᱵᱮᱱᱟᱜ ᱥᱟᱱᱟᱭᱮᱫ ᱢᱮᱭᱟ, ᱥᱮ ᱡᱟᱦᱟᱸᱴᱟᱜ ᱦᱚᱨ ᱛᱮᱜᱮ ᱟᱢ ᱪᱟᱞᱟᱜ ᱥᱟᱱᱟᱭᱮᱫ ᱢᱮᱭᱟ ᱵᱚᱭᱦᱟ, ᱛᱚᱵᱮ ᱠᱷᱟᱱ ᱚᱱᱟ ᱞᱟᱹᱜᱤᱫ ᱟᱢ ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱪᱮᱫ ᱛᱮᱜᱮ ᱛᱟᱦᱮᱱ ᱢᱮ, ᱪᱤᱠᱟᱛᱮ ᱟᱢᱟᱜ ᱠᱩᱠᱢᱩ ᱵᱟᱝ ᱥᱟᱹᱨᱤᱜ ᱛᱟᱢᱟ, ᱴᱷᱤᱠ ᱜᱮᱭᱟ? ᱫᱤᱱᱟᱹᱢ ᱦᱤᱞᱳᱜ ᱡᱟᱦᱟᱱᱟᱜ ᱵᱟᱝ ᱡᱟᱦᱟᱱᱟᱜ ᱟᱢ ᱪᱮᱫ ᱛᱮᱜᱮ ᱛᱟᱦᱮᱱ ᱢᱮ, ᱚᱱᱟ ᱞᱟᱹᱜᱤᱫ ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜ ᱛᱤᱧᱟᱹ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾